ᱯᱷᱟᱹᱜᱩᱱ ᱦᱚᱸᱛᱚᱭ ᱨᱩᱣᱟᱹᱲ ᱡᱚᱝ, ᱨᱤᱢᱤᱞ ᱦᱚᱸᱛᱚ ᱪᱟᱞᱟᱣ ᱡᱚᱝ᱾ ᱦᱮᱞᱳ ᱯᱷᱨᱮᱱᱰᱥ, ᱡᱚᱦᱟᱨ ᱜᱮ ᱥᱟᱱᱟᱢ ᱠᱚ᱾ ᱥᱚᱞᱢᱟ ᱫᱤᱫᱤ ᱥᱳᱥᱟᱞ ᱢᱤᱰᱤᱭᱟ ᱨᱮ ᱪᱮᱫᱟᱜ ᱵᱟᱭ ᱯᱚᱯᱩᱞᱟᱨ ᱞᱮᱱᱟ, ᱛᱤᱦᱤᱧ ᱫᱚ ᱱᱚᱣᱟ ᱵᱟᱨᱮ ᱛᱮᱵᱚᱱ ᱵᱟᱲᱟᱭᱟ᱾ ᱡᱮᱭᱥᱮ ᱠᱤ ᱟᱯᱮ ᱯᱮ ᱵᱟᱲᱟᱭ ᱜᱮᱭᱟ, ᱥᱚᱞᱢᱟ ᱫᱤᱫᱤ ᱫᱚ ᱟᱵᱚ ᱥᱟᱱᱛᱷᱟᱞᱤ ᱯᱷᱤᱞᱢ ᱡᱟᱜᱟᱛ ᱨᱮᱱ ᱟᱹᱰᱤ ᱜᱮ ᱵᱮᱦᱛᱨᱤᱱ ᱦᱤᱨᱳᱭᱤᱱ ᱮ ᱛᱟᱦᱮᱸ ᱠᱟᱱᱟ ᱟᱨ ᱟᱭᱢᱟ ᱜᱟᱱ ᱥᱟᱱᱛᱷᱟᱞᱤ ᱨᱮ ᱯᱷᱤᱞᱢ ᱮ ᱵᱮᱱᱟᱣ ᱟᱠᱟᱫ, ᱟᱭᱢᱟ ᱜᱟᱱ ᱡᱟᱛᱨᱟ ᱥᱳ ᱨᱮᱵᱚᱱ ᱧᱮᱞ ᱧᱟᱢ ᱠᱟᱫᱮᱭᱟ᱾ ᱥᱟᱛ ᱨᱮ ᱟᱯᱠᱟᱢᱤᱝ ᱢᱩᱵᱷᱤ ᱦᱚᱸ ᱢᱤᱫᱴᱮᱱ ᱢᱮᱱᱟᱜ ᱛᱟᱭᱟ ᱟᱨ ᱠᱩᱪ ᱴᱮᱠᱱᱤᱠᱟᱞ ᱤᱥᱩ ᱠᱤ ᱣᱟᱡᱟᱦ ᱛᱮ ᱚᱱᱟ ᱢᱩᱵᱷᱤ ᱵᱟᱝ ᱦᱮᱡ ᱠᱟᱱᱟ ᱟᱵᱚ ᱥᱟᱢᱟᱝ ᱨᱮ᱾ ᱡᱮᱭᱥᱮ ᱠᱤ ᱚᱱᱟ ᱨᱮ ᱴᱨᱮᱞᱟᱨ ᱠᱚᱯᱮ ᱧᱮᱞ ᱵᱟᱲᱟ ᱟᱠᱟᱫ ᱜᱮᱭᱟ, ᱮ ᱡᱩᱨᱤ ᱢᱮᱱ ᱠᱟᱛᱮ ᱢᱮᱱᱟᱜᱼᱟ᱾ ᱵᱟᱠᱤ ᱵᱚᱦᱚᱛ ᱡᱚᱞᱫ ᱦᱤᱡᱩᱜ ᱠᱟᱱᱟ ᱦᱟᱸᱜ, ᱛᱟᱺᱜᱤ ᱨᱮᱵᱚᱱ ᱛᱟᱦᱮᱱᱟ᱾ ᱠᱤᱥᱤ ᱴᱮᱠᱱᱤᱠᱟᱞ ᱤᱥᱩ ᱠᱤ ᱣᱟᱡᱟᱦ ᱛᱮ ᱨᱩᱠᱟᱹᱣ ᱟᱠᱟᱱᱟ᱾ ᱛᱚ ᱛᱤᱦᱤᱧᱟᱜ ᱢᱩᱫᱽᱫᱟ ᱛᱟᱦᱮᱸ ᱠᱟᱱ ᱛᱟᱵᱚᱱᱟ ᱠᱤ ᱥᱚᱞᱢᱟ ᱫᱤᱫᱤ ᱥᱳᱥᱟᱞ ᱢᱤᱰᱤᱭᱟ ᱨᱮ ᱩᱱᱟᱹᱜ ᱪᱮᱫᱟᱜ ᱵᱟᱭ ᱯᱚᱯᱩᱞᱟᱨ ᱞᱮᱱᱟ᱾ ᱛᱚ ᱚᱱᱟ ᱠᱮ ᱯᱤᱪᱷᱮ ᱵᱚᱦᱚᱛ ᱡᱟᱫᱟ ᱨᱤᱡᱚᱱ ᱢᱮᱱᱟᱜᱼᱟ ᱟᱨ ᱵᱟᱭ ᱯᱚᱯᱩᱞᱟᱨ ᱞᱮᱱᱟ ᱚᱱᱟ ᱠᱮ ᱯᱤᱪᱷᱮ ᱛᱟᱦᱮᱸ ᱠᱟᱱᱟ ᱠᱤ ᱥᱳᱥᱟᱞ ᱢᱤᱰᱤᱭᱟ ᱩᱱ ᱜᱷᱟᱹᱲᱤ ᱫᱚ ᱩᱱᱟᱹᱜ ᱡᱟᱫᱟ ᱯᱚᱯᱩᱞᱟᱨ ᱵᱟᱝ ᱛᱟᱦᱮᱸ ᱠᱟᱱᱟ᱾ ᱡᱮᱭᱥᱮ ᱱᱤᱛᱚᱜ ᱡᱤᱭᱳ ᱦᱮᱡ ᱮᱱᱟ 2017 ᱨᱮ, ᱛᱚ 2017 ᱠᱷᱚᱱ ᱞᱟᱦᱟ ᱨᱮ ᱩᱱᱟᱹᱜ ᱡᱟᱫᱟ ᱫᱚ ᱡᱤᱭᱳ ᱭᱟ ᱛᱚ ᱤᱱᱴᱟᱨᱱᱮᱴ ᱭᱟ ᱛᱚ ᱥᱳᱥᱟᱞ ᱢᱤᱰᱤᱭᱟ ᱡᱟᱦᱟᱸ ᱜᱮᱵᱚᱱ ᱢᱮᱱ, ᱚᱱᱟ ᱩᱱᱟᱹᱜ ᱡᱟᱫᱟ ᱵᱟᱝ ᱛᱟᱦᱮᱸ ᱠᱟᱱᱟ᱾ ᱡᱟᱦᱟᱸ ᱣᱟᱡᱟᱦ ᱛᱮ ᱡᱟᱦᱟᱸ ᱛᱤᱱᱟᱹᱜ ᱵᱷᱤᱰᱤᱭᱳ ᱵᱮᱱᱟᱣ ᱞᱮᱫᱟ, ᱥᱟᱱᱟᱢ ᱠᱮ ᱥᱟᱱᱟᱢ ᱢᱤᱫᱴᱮᱡ ᱥᱤᱰᱤ ᱠᱮᱥᱮᱴ ᱨᱮ ᱭᱟ ᱛᱚ ᱰᱤᱵᱷᱤᱰᱤ ᱠᱮᱥᱮᱴ ᱨᱮᱜᱮ ᱩᱱᱤᱭᱟᱜ ᱫᱚ ᱥᱤᱢᱤᱛ ᱛᱟᱦᱮᱸ ᱠᱟᱱᱟ᱾ ᱡᱟᱦᱟᱸ ᱛᱤᱱᱟᱹᱜ ᱥᱮᱞᱤᱝᱚᱜ ᱠᱟᱱ ᱛᱟᱦᱮᱱᱟ, ᱵᱟᱥ ᱤᱱᱟᱹᱜ ᱦᱤᱥᱟᱹᱵ ᱛᱮᱠᱚ ᱦᱚᱲ ᱠᱚ ᱵᱟᱲᱟᱭ ᱮᱫᱮ ᱛᱟᱦᱮᱱᱟ᱾ ᱞᱮᱠᱤᱱ ᱡᱟᱦᱟᱸ ᱛᱤᱱᱟᱹᱜ ᱥᱮᱞᱤᱝ ᱞᱮᱱᱟ, ᱚᱱᱟ ᱦᱤᱥᱟᱹᱵ ᱛᱮ ᱩᱱᱤ ᱨᱮᱱ ᱵᱚᱦᱚᱛ ᱟᱪᱪᱷᱟ ᱯᱷᱮᱱᱥ ᱯᱷᱚᱞᱳᱭᱤᱝ ᱠᱚ ᱛᱟᱦᱮᱸ ᱠᱟᱱᱟ᱾ ᱞᱮᱠᱤᱱ ᱚᱱᱟ ᱴᱟᱭᱤᱢ ᱨᱮ ᱥᱳᱥᱟᱞ ᱢᱤᱰᱤᱭᱟ ᱵᱟᱝ ᱛᱟᱦᱮᱸ ᱞᱮᱱᱟ, ᱡᱟᱦᱟᱸ ᱣᱟᱡᱟᱦ ᱛᱮ ᱩᱱᱟᱹᱜ ᱡᱟᱫᱟ ᱯᱚᱯᱩᱞᱟᱨᱤᱴᱤ ᱵᱟᱭ ᱧᱟᱢ ᱫᱟᱲᱮᱭᱟᱫᱟ᱾ ᱟᱨ ᱱᱤᱛ ᱨᱮᱱ ᱡᱟᱦᱟᱸ ᱦᱤᱨᱳᱭᱤᱱ ᱠᱚ ᱦᱤᱡᱩᱜ ᱠᱟᱱᱟ, ᱡᱟᱦᱟᱸ ᱦᱤᱨᱳ ᱠᱚ ᱦᱤᱡᱩᱜ ᱠᱟᱱᱟ, ᱵᱟᱥ ᱥᱳᱥᱟᱞ ᱢᱤᱰᱤᱭᱟ ᱨᱮ ᱵᱚᱦᱚᱛ ᱞᱟᱦᱟ ᱨᱮᱠᱚ ᱦᱤᱡᱩᱜ ᱠᱟᱱᱟ᱾ ᱥᱟᱱᱟᱢ ᱠᱷᱚᱱ ᱞᱟᱦᱟ ᱨᱮ ᱥᱳᱥᱟᱞ ᱢᱤᱰᱤᱭᱟ ᱨᱮᱠᱚ ᱛᱟᱦᱮᱱ ᱠᱟᱱᱟ, ᱩᱥᱠᱮ ᱵᱟᱫ ᱮᱞᱵᱟᱢ ᱭᱟ ᱪᱷᱳᱴᱟ ᱢᱳᱴᱟ ᱥᱚᱨᱴ ᱯᱷᱤᱞᱢ ᱨᱮᱠᱚ ᱦᱤᱡᱩᱜ ᱠᱟᱱᱟ᱾ ᱛᱚ ᱚᱱᱟᱛᱮ ᱵᱚᱦᱚᱛ ᱡᱟᱫᱟ ᱯᱚᱯᱩᱞᱟᱨᱤᱴᱤ ᱠᱚ ᱧᱟᱢ ᱮᱫᱟ, ᱦᱚᱲ ᱵᱚᱦᱚᱛ ᱡᱟᱫᱟ ᱩᱱᱠᱩᱣᱟᱜ ᱨᱤᱪ ᱦᱚᱲ ᱛᱟᱠ ᱯᱚᱦᱚᱸᱪᱟᱜ ᱠᱟᱱᱟ, ᱡᱟᱦᱟᱸ ᱩᱱᱠᱩᱣᱟᱜ ᱯᱚᱦᱚᱸᱪ ᱢᱮᱱᱟᱜᱼᱟ᱾ ᱡᱮᱭᱥᱮ ᱠᱤ ᱥᱳᱥᱟᱞ ᱢᱤᱰᱤᱭᱟ ᱨᱮ ᱡᱟᱦᱟᱸᱴᱟᱜ ᱮᱢ ᱰᱟᱞᱟᱣ ᱠᱮᱫᱟ, ᱛᱚ ᱵᱚᱦᱚᱛ ᱦᱚᱲ ᱠᱚ ᱧᱟᱢ ᱮᱫᱟ ᱚᱱᱟ ᱵᱚᱦᱚᱛ ᱡᱚᱞᱫᱤ᱾ ᱛᱚ ᱚᱱᱟᱛᱮ ᱱᱮᱛᱟᱨ ᱨᱮᱱ ᱦᱤᱨᱳ ᱟᱨ ᱦᱤᱨᱳᱭᱤᱱ ᱫᱚ ᱵᱚᱦᱚᱛ ᱡᱟᱫᱟ ᱯᱚᱯᱩᱞᱟᱨᱤᱴᱤ ᱠᱚ ᱧᱟᱢ ᱮᱫᱟ ᱥᱳᱥᱟᱞ ᱢᱤᱰᱤᱭᱟ ᱠᱮ ᱛᱷᱨᱩ, ᱟᱨ ᱥᱳᱥᱟᱞ ᱢᱤᱰᱤᱭᱟ ᱠᱮ ᱛᱷᱨᱩ ᱜᱮ ᱵᱚᱦᱚᱛ ᱡᱟᱫᱟ ᱩᱱᱠᱩ ᱟᱠᱚᱣᱟᱜ ᱯᱮᱦᱪᱟᱱ ᱠᱚ ᱵᱮᱱᱟᱣ ᱫᱟᱲᱮᱭᱟᱜ ᱠᱟᱱᱟ᱾ ᱟᱯᱮ ᱥᱟᱱᱟᱢ ᱦᱚᱲ ᱜᱮ ᱢᱤᱫᱴᱮᱡ ᱵᱮᱥᱴ ᱚᱯᱚᱨᱪᱩᱱᱤᱴᱤ ᱢᱮᱱᱟᱜᱼᱟ, ᱟᱨ ᱱᱚᱣᱟ ᱚᱯᱚᱨᱪᱩᱱᱤᱴᱤ ᱫᱚ ᱦᱩᱭᱩᱜ ᱠᱟᱱᱟ ᱥᱳᱥᱟᱞ ᱢᱤᱰᱤᱭᱟ ᱨᱮᱭᱟᱜ ᱛᱟᱠᱟᱛ᱾ ᱥᱳᱥᱟᱞ ᱢᱤᱰᱤᱭᱟ ᱨᱮᱭᱟᱜ ᱛᱟᱠᱟᱛ ᱟᱯᱮ ᱡᱚᱛᱚ ᱦᱚᱲ ᱯᱮ ᱵᱟᱲᱟᱭ ᱜᱮᱭᱟ᱾ ᱱᱤᱛᱚᱜ ᱤᱭᱩᱴᱤᱭᱩᱵ ᱠᱮ ᱠᱟᱨᱚᱱ ᱜᱮ ᱟᱭᱢᱟ ᱜᱟᱱ ᱥᱟᱱᱛᱷᱟᱞ ᱯᱟᱨᱜᱟᱱᱟ ᱥᱮᱫ ᱠᱷᱚᱱ ᱡᱮ ᱮᱞᱵᱟᱢ ᱨᱮᱱᱟᱜ ᱡᱮ ᱵᱤᱥᱯᱷᱳᱴ ᱦᱩᱭᱩᱜ ᱠᱟᱱᱟ, ᱚᱱᱛᱮ ᱠᱷᱚᱱ ᱵᱚᱦᱚᱛ ᱡᱟᱫᱟ ᱮᱞᱵᱟᱢ ᱩᱰᱩᱠᱚᱜ ᱠᱟᱱᱟ, ᱡᱮᱭᱥᱮ ᱟᱯᱮ ᱯᱮ ᱧᱮᱞ ᱫᱟᱲᱮᱭᱟᱜ ᱜᱮᱭᱟ᱾ ᱟᱯᱠᱟᱢᱤᱝ ᱴᱟᱭᱤᱢ ᱨᱮ ᱵᱚᱦᱚᱛ ᱡᱟᱫᱟ ᱮᱞᱵᱟᱢ ᱦᱤᱡᱩᱜ ᱠᱟᱱᱟ ᱟᱨ ᱵᱚᱦᱚᱛ ᱡᱟᱫᱟ ᱦᱮᱡ ᱪᱩᱠᱟᱹᱣ ᱠᱟᱱᱟ᱾ ᱱᱮᱛᱟᱨ ᱥᱟᱱᱟᱢ ᱦᱚᱲ ᱡᱟᱦᱟᱸ ᱯᱷᱤᱞᱢ ᱢᱮᱠᱟᱨᱥ ᱢᱮᱱᱟᱜ ᱠᱚᱣᱟ, ᱡᱚᱛᱚ ᱠᱚ ᱦᱤᱲᱤᱧ ᱪᱩᱠᱟᱹᱣ ᱠᱟᱜᱼᱟ ᱯᱷᱤᱞᱢ ᱵᱮᱱᱟᱣ᱾ ᱵᱚᱦᱩᱛ ᱠᱚᱢ ᱚᱱᱠᱟ ᱯᱷᱤᱞᱢ ᱢᱮᱠᱟᱨᱥ ᱜᱮ ᱢᱮᱱᱟᱜ ᱠᱚᱣᱟ ᱡᱟᱦᱟᱸ ᱯᱷᱤᱞᱢ ᱨᱮ ᱠᱚ ᱤᱱᱵᱷᱮᱥᱴ ᱫᱟ, ᱵᱟᱠᱤ 40-50 ᱦᱟᱡᱟᱨ ᱢᱤᱫᱴᱮᱡ ᱮᱞᱵᱟᱢ ᱨᱮᱠᱚ ᱤᱱᱵᱷᱮᱥᱴ ᱫᱟ᱾ ᱛᱚ ᱥᱳᱥᱟᱞ ᱢᱤᱰᱤᱭᱟ ᱨᱮ ᱪᱮᱫᱟᱜ ᱵᱟᱭ ᱯᱚᱯᱩᱞᱟᱨ ᱞᱮᱱᱟ ᱥᱚᱞᱢᱟ ᱫᱤᱫᱤ ᱵᱚᱱ ᱵᱟᱲᱟᱭ ᱠᱮᱫᱟ, ᱟᱨ ᱱᱚᱣᱟ ᱜᱮ ᱨᱤᱡᱚᱱ ᱛᱟᱦᱮᱸ ᱠᱟᱱᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱛᱮᱦᱮᱧᱟᱜ ᱵᱷᱤᱰᱤᱭᱳ ᱨᱮ, ᱟᱨ ᱱᱚᱣᱟ ᱵᱷᱤᱰᱤᱭᱳ ᱧᱮᱞ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱟᱨᱦᱚᱸ ᱢᱤᱫᱴᱮᱡ ᱱᱟᱭᱟ ᱤᱱᱴᱟᱨᱮᱥᱴᱤᱝ ᱵᱷᱤᱰᱤᱭᱳ ᱞᱮᱠᱟᱛᱮ ᱟᱯᱮ ᱥᱟᱢᱟᱝ ᱨᱤᱧ ᱦᱤᱡᱩᱜ ᱠᱟᱱᱟ᱾